ᱦᱟᱯᱮ, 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 ᱪᱮᱫᱟᱜ ᱵᱤᱱ ᱫᱚᱱ ᱦᱟᱨᱠᱮᱛᱚᱜᱼᱟ? ᱦᱮᱸ᱾ ᱵᱩᱡᱷᱟᱹᱣ, ᱵᱷᱩᱛ ᱦᱤᱞᱤ᱾ ᱦᱮᱸ᱾ ᱟᱨ ᱵᱷᱩᱛ ᱯᱮᱲᱟ ᱢᱟᱹᱭ᱾ ᱪᱮᱫᱟᱜ ᱵᱤᱱ ᱦᱟᱨᱠᱮᱛᱚᱜᱼᱟ? ᱢᱤᱫᱴᱟᱝ ᱟᱭᱰᱤᱭᱟ ᱢᱮᱱᱟᱜᱼᱟ ᱤᱧ ᱴᱷᱮᱡ᱾ ᱟᱭᱰᱤᱭᱟ? ᱪᱮᱫ ᱟᱭᱰᱤᱭᱟ? ᱢᱟ ᱞᱟᱹᱭ ᱢᱮ᱾ ᱤᱧ ᱫᱚ ᱱᱚᱣᱟ ᱰᱟᱹᱵᱩᱝ ᱮᱱᱮᱡ ᱫᱚ ᱤᱧᱟᱹᱜ ᱨᱮᱠᱚᱨᱰ ᱢᱮᱱᱟᱜᱼᱟ᱾ ᱢᱟᱱᱮ ᱢᱚᱬᱮ ᱧᱤᱫᱟᱹ ᱜᱟᱱ ᱵᱤᱱ ᱮᱱᱮᱡ ᱦᱚᱪᱚᱧ ᱨᱮᱦᱚᱸ ᱵᱟᱹᱧ ᱞᱟᱸᱜᱟᱜᱼᱟ᱾ ᱟᱞᱮ ᱫᱚ ᱟᱹᱰᱤ ᱡᱳᱨ ᱞᱮ ᱰᱟᱹᱵᱩᱝ ᱫᱚ ᱵᱟᱯᱞᱟ ᱠᱚᱨᱮ᱾ ᱠᱷᱩᱵ ᱡᱳᱨ? ᱟᱹᱰᱤ ᱡᱳᱨ᱾ ᱚᱱᱟ ᱛᱮ ᱱᱟ ᱵᱟᱭ ᱞᱟᱸᱜᱟᱜ ᱠᱟᱱᱟ᱾ ᱵᱟᱹᱧ ᱞᱟᱸᱜᱟᱜᱼᱟ᱾ ᱜᱟᱹᱰᱤ ᱫᱚ ᱪᱤᱠᱟᱹᱭᱮᱱ ᱛᱤᱧᱟ? ᱟᱹᱰᱤ ᱴᱟᱴᱠᱟ ᱜᱮ ᱠᱷᱟᱨᱟᱯ ᱮᱱ ᱫᱚ᱾ ᱤᱥ, ᱛᱟᱞᱟ ᱵᱤᱨ ᱨᱮ ᱚᱠᱟ ᱥᱮᱱᱤᱧ ᱥᱮᱱᱚᱜᱼᱟ, ᱚᱠᱚᱭᱤᱧ ᱠᱩᱞᱤ ᱠᱚᱣᱟ, ᱢᱤᱥᱛᱨᱤ ᱚᱠᱟᱨᱤᱧ ᱧᱟᱢ ᱠᱚᱣᱟ? ᱡᱟᱦᱟᱸ ᱜᱟᱹᱰᱤ ᱠᱷᱟᱱ ᱫᱚ ᱡᱟᱦᱟᱸ ᱞᱮᱠᱟ, ᱟᱨ ᱱᱚᱣᱟ ᱢᱟ ᱵᱩᱞᱮᱴ ᱜᱟᱹᱰᱤ, ᱱᱚᱣᱟ ᱫᱚ ᱢᱟᱥᱮ ᱚᱠᱟ ᱞᱮᱠᱟᱢ ᱴᱷᱮᱞᱟᱣᱟ? ᱟᱨ ᱤᱧ ᱴᱷᱮᱱ ᱩᱱᱟᱹᱜ ᱫᱟᱲᱮ ᱦᱚᱸ ᱵᱟᱹᱱᱩᱜᱼᱟ ᱱᱚᱣᱟ ᱴᱷᱮᱞᱟᱣ ᱠᱟᱛᱮ ᱤᱧ ᱤᱫᱤᱭᱟ ᱜᱮᱨᱮᱡᱽ ᱛᱮ᱾ ᱢᱤᱥᱛᱨᱤ ᱚᱠᱟᱨᱤᱧ ᱧᱟᱢ ᱠᱚᱣᱟ ᱢᱟᱥᱮ? ᱦᱟᱯᱮ, ᱡᱚᱦᱟᱨ ᱢᱟᱨᱟᱝ ᱵᱩᱨᱩ, ᱫᱩᱥᱨᱟᱹ, ᱫᱩᱥᱨᱟᱹ ᱱᱟᱥᱮᱱᱟᱜ ᱤᱧ ᱪᱮᱥᱴᱟᱭᱮᱫᱼᱟ, ᱥᱴᱟᱨᱴ ᱜᱚᱫ ᱠᱟᱜ ᱢᱮ᱾ ᱤᱥ, ᱵᱮᱴᱨᱤ ᱪᱟᱵᱟᱭᱮᱱᱟ ᱥᱮ ᱪᱮᱫ? ᱟᱹᱰᱤ ᱢᱩᱥᱠᱤᱞ ᱠᱟᱛᱷᱟ᱾ ᱠᱤᱠ ᱦᱚᱸ ᱱᱮᱛᱟᱨᱟᱜ ᱜᱟᱹᱰᱤ ᱨᱮᱢᱟ ᱠᱤᱠ ᱦᱚᱸ ᱵᱟᱹᱱᱩᱜᱼᱟ᱾ ᱪᱮᱫ ᱮᱢ ᱪᱤᱠᱟᱹᱭᱟ? ᱜᱚᱝᱠᱮ, ᱜᱚᱝᱠᱮ᱾ ᱩᱱᱤ ᱜᱚᱝᱠᱮ ᱦᱚᱸ ᱵᱟᱭ ᱟᱸᱡᱚᱢ ᱞᱮᱜᱼᱟᱭ᱾ ᱤᱥ, ᱫᱩᱥᱨᱟᱹᱧ ᱪᱮᱥᱴᱟ ᱧᱚᱜ ᱞᱮᱜᱮ᱾ ᱜᱟᱱ ᱮᱱᱟ, ᱜᱟᱱ ᱮᱱᱟ᱾ ᱟᱨᱦᱚᱸ ᱵᱚᱱᱫ ᱮᱱᱟ᱾ ᱭᱟ, ᱱᱚᱝᱠᱟ ᱴᱷᱮᱞᱟᱣ ᱛᱮᱫᱚ ᱛᱤᱥᱤᱧ ᱥᱮᱴᱮᱨᱚᱜᱼᱟ ᱢᱟᱥᱮ? ᱵᱟᱯ ᱨᱮ, ᱵᱟᱯ ᱨᱮ, ᱡᱟᱦᱟᱸ ᱦᱟᱢᱟᱞ ᱠᱟᱱᱟ ᱥᱮ ᱱᱚᱣᱟ ᱜᱟᱹᱰᱤ, ᱴᱷᱮᱞᱟᱣ ᱛᱮ ᱤᱧ ᱥᱮᱴᱮᱨ ᱫᱟᱲᱮᱭᱟᱜᱼᱟ? ᱩᱱᱟᱹᱜ ᱫᱟᱢ ᱜᱟᱹᱰᱤ ᱦᱚᱸ ᱚᱠᱟᱨᱮᱢ ᱵᱟᱹᱜᱤ ᱦᱚᱴᱚᱣᱟᱜᱼᱟ ᱢᱟᱥᱮ? ᱢᱤᱫᱴᱟᱝ ᱤᱧ ᱠᱟᱹᱢᱤᱭᱟ, ᱱᱚᱣᱟ ᱵᱤᱨ ᱵᱷᱤᱛᱤᱨ ᱨᱤᱧ ᱞᱟᱜᱟ ᱠᱷᱟᱹᱲ ᱛᱮ ᱱᱚᱜᱼᱚ ᱱᱟ ᱰᱟᱹᱨ ᱠᱚᱛᱮ ᱵᱟᱠᱷᱟᱡ ᱤᱧ ᱫᱟᱯᱟᱞ ᱦᱚᱴᱚ ᱠᱟᱜᱼᱟ᱾ ᱵᱟᱝᱟ, ᱵᱟᱝᱟ, ᱪᱮᱫ ᱦᱚᱸ ᱵᱟᱝᱟ᱾ ᱵᱟᱝᱟ, ᱵᱟᱝᱟ, ᱪᱮᱫ ᱦᱚᱸ ᱵᱟᱝᱟ, ᱪᱮᱫ ᱦᱚᱸ ᱵᱟᱝᱟ᱾ ᱢᱤᱫᱴᱟᱝ ᱫᱟᱨᱮ ᱞᱚᱴᱚᱢ ᱞᱮᱱᱟ ᱦᱚᱭ ᱵᱟᱹᱨᱰᱩ ᱛᱮ, ᱚᱱᱟ ᱰᱟᱹᱨ ᱜᱮ ᱠᱟᱹᱴᱤᱡ ᱦᱟᱱᱛᱮ ᱱᱟᱛᱮ ᱧᱚᱜ ᱮᱜᱼᱟ, ᱜᱚᱦᱚᱲ ᱥᱤᱫᱷᱟᱹ ᱧᱚᱜ ᱮᱜᱼᱟ, ᱦᱚᱨ ᱨᱮ ᱜᱟᱸᱰᱮ ᱞᱮᱱᱟ ᱛᱚ᱾ ᱱᱚᱣᱟ ᱫᱚ ᱚᱱᱟ ᱰᱟᱹᱨ ᱜᱮ᱾ ᱵᱟᱠᱚ ᱴᱷᱤᱠᱟᱹ ᱠᱟᱜᱼᱟ ᱚᱠᱚᱭ ᱦᱚᱸ, ᱵᱟᱠᱷᱟᱡ ᱢᱟᱠᱚ ᱛᱤᱸᱜᱩ ᱜᱚᱫ ᱠᱚᱜᱼᱟ ᱦᱩᱱᱟᱹᱝ᱾ ᱦᱟᱯᱮ, ᱟᱨ ᱵᱟᱨᱭᱟ ᱯᱮᱭᱟ ᱰᱷᱟᱹᱣᱨᱟᱹᱜ ᱤᱧ ᱫᱟᱯᱟᱞ ᱵᱟᱲᱟᱭ ᱛᱮ, ᱟᱫᱚ ᱥᱤᱫᱷᱟᱹᱧ ᱥᱮᱱᱚᱜᱼᱟ ᱚᱱᱛᱮ, ᱡᱟᱦᱟᱸᱭ ᱜᱤᱧ ᱧᱟᱢ ᱠᱚᱣᱟ, ᱩᱱᱠᱩ ᱜᱤᱧ ᱠᱩᱞᱤ ᱠᱚᱣᱟ᱾ ᱴᱷᱤᱠ᱾ ᱯᱮᱲᱟ, ᱯᱮᱲᱟ᱾ ᱚᱠᱟ ᱥᱮᱱ ᱵᱤᱱ ᱥᱮᱱᱚᱜ ᱠᱟᱱᱟ? ᱚᱱᱛᱮᱧ ᱪᱟᱞᱟᱜ ᱠᱟᱱ ᱛᱟᱦᱮᱸᱫ᱾ ᱚᱱᱛᱮ ᱵᱟ? ᱦᱳᱭ᱾ ᱢᱤᱫᱴᱟᱝ ᱞᱟᱹᱠᱛᱤ ᱛᱟᱦᱮᱸ ᱠᱟᱱᱟ᱾ ᱪᱮᱫ ᱱᱟᱦᱟᱜ, ᱞᱟᱹᱭ ᱵᱤᱱ ᱥᱮ? ᱞᱟᱹᱠᱛᱤ ᱫᱚ ᱦᱩᱭᱩᱜ ᱠᱟᱱᱟ, ᱤᱧᱟᱹᱜ ᱥᱮ ᱠᱷᱟᱨᱟᱯ ᱟᱠᱟᱱᱟ᱾ ᱪᱮᱫ ᱠᱷᱟᱨᱟᱯ ᱟᱠᱟᱱ ᱛᱟᱹᱵᱤᱱᱟ? ᱤᱧᱟᱹᱜ ᱦᱟᱱᱟ ᱜᱮ᱾ ᱦᱟᱱᱟ? ᱵᱩᱴᱟᱹ ᱥᱮᱫ ᱞᱟᱹᱭ ᱵᱤᱱ ᱥᱮ, ᱪᱮᱫ ᱵᱤᱱ ᱞᱟᱹᱭᱮᱜᱼᱟ? ᱵᱟᱹᱵᱤᱱ ᱵᱩᱡᱷᱟᱹᱣ ᱫᱟᱲᱮᱭᱟᱜ ᱠᱟᱱᱟ᱾ ᱢᱟᱱᱮ ᱤᱧᱟᱹᱜ ᱤᱧᱡᱤᱱ ᱠᱷᱟᱨᱟᱯ ᱟᱠᱟᱱᱟ᱾ ᱤᱧᱡᱤᱱ? ᱦᱳᱭ᱾ ᱪᱮᱫ ᱤᱧᱡᱤᱱ? ᱩᱥ, ᱵᱟᱭ ᱵᱩᱡᱷᱟᱹᱣ ᱞᱮᱜᱼᱟ᱾ ᱦᱟᱯᱮ, ᱥᱤᱫᱷᱟᱹ ᱠᱟᱛᱷᱟᱧ ᱞᱟᱹᱭᱟ, ᱚᱱᱟ ᱫᱚ ᱵᱟᱹᱵᱤᱱ ᱵᱩᱡᱷᱟᱹᱣ ᱫᱟᱲᱮᱭᱟᱜᱼᱟ᱾ ᱵᱮᱥ ᱥᱟᱺᱦᱤᱡ ᱞᱟᱹᱭ ᱵᱤᱱ ᱥᱮ᱾ ᱦᱳᱭ, ᱵᱮᱥ ᱥᱟᱺᱦᱤᱡ ᱤᱧ ᱞᱟᱹᱭᱮᱜᱼᱟ᱾ ᱢᱤᱥᱛᱨᱤᱧ ᱯᱟᱱᱛᱮᱭᱮᱫ ᱠᱚᱣᱟ᱾ ᱥᱤᱫᱷᱟᱹ ᱠᱟᱛᱷᱟ ᱫᱚ ᱦᱩᱭᱩᱜ ᱠᱟᱱᱟ, ᱢᱤᱥᱛᱨᱤᱧ ᱯᱟᱱᱛᱮᱭᱮᱫ ᱠᱚᱣᱟ᱾ ᱟᱪᱪᱷᱟ, ᱢᱤᱥᱛᱨᱤ᱾ ᱦᱳᱭ, ᱦᱳᱭ, ᱢᱤᱥᱛᱨᱤ᱾ ᱟᱫᱚ ᱠᱟᱴ ᱢᱤᱥᱛᱨᱤ? ᱠᱟᱴ ᱢᱤᱥᱛᱨᱤ ᱫᱚ ᱵᱟᱝᱟ, ᱢᱟᱱᱮ ᱯᱟᱠᱟ ᱢᱤᱥᱛᱨᱤ? ᱯᱟᱠᱟ ᱢᱤᱥᱛᱨᱤ ᱦᱚᱸ ᱵᱟᱝᱟ, ᱠᱟᱴ ᱢᱤᱥᱛᱨᱤ᱾ ᱟᱵᱮ, ᱤᱧ ᱞᱟᱹᱭ ᱦᱚᱪᱚᱧ ᱵᱤᱱ᱾ ᱢᱟᱥᱮ ᱞᱟᱹᱭ ᱵᱤᱱ᱾ ᱠᱟᱴ ᱢᱤᱥᱛᱨᱤ, ᱯᱟᱠᱟ ᱢᱤᱥᱛᱨᱤ, ᱩᱱᱠᱩ ᱣᱮᱞᱰᱟᱨ ᱢᱤᱥᱛᱨᱤ ᱠᱚᱫᱚ ᱵᱟᱝᱟ᱾ ᱞᱟᱹᱭ ᱵᱤᱱ᱾ ᱢᱟᱱᱮ ᱢᱮᱠᱟᱱᱤᱠ, ᱜᱟᱹᱰᱤ ᱢᱤᱥᱛᱨᱤ, ᱜᱟᱹᱰᱤ᱾ ᱚ, ᱜᱟᱹᱰᱤ᱾ ᱜᱟᱹᱰᱤ ᱨᱮᱱᱟᱜ ᱤᱧᱡᱤᱱ ᱠᱷᱟᱨᱟᱯ ᱟᱠᱟᱱ ᱛᱤᱧᱟ᱾ ᱚ, ᱩᱱᱠᱩ ᱢᱤᱥᱛᱨᱤ ᱢᱟ ᱵᱟᱹᱞᱤᱧ ᱞᱟᱹᱭ ᱫᱟᱲᱮᱭᱟᱜᱼᱟ, ᱦᱮᱸ᱾ ᱢᱮᱱᱠᱷᱟᱱ ᱟᱞᱮ ᱵᱟᱹᱦᱩᱭ ᱞᱟᱹᱭ ᱫᱟᱲᱮᱭᱟᱜᱼᱟ᱾ ᱟᱯᱮ ᱵᱟᱹᱦᱩ? ᱦᱳᱭ᱾ ᱟᱯᱮ ᱵᱟᱹᱦᱩ, ᱩᱱᱤ ᱫᱚ ᱚᱠᱟᱨᱮ ᱢᱮᱱᱟᱭᱟ? ᱟᱞᱮ ᱵᱟᱹᱦᱩ ᱫᱚ ᱟᱞᱮ ᱚᱲᱟᱜ ᱨᱮ᱾ ᱚ, ᱦᱳᱭ, ᱟᱯᱮ ᱚᱲᱟᱜ ᱨᱮ ᱢᱮᱱᱟᱭᱟ᱾ ᱟᱯᱮ ᱚᱲᱟᱜ ᱫᱚ ᱚᱠᱟ ᱥᱮᱱ? ᱟᱞᱮ ᱚᱲᱟᱜ ᱫᱚ ᱱᱚᱜᱼᱚ ᱱᱚᱛᱮ᱾ ᱱᱚᱛᱮ? ᱦᱳᱭ᱾ ᱱᱚᱛᱮ ᱢᱟ ᱵᱤᱨ ᱜᱮ ᱧᱮᱞᱚᱜ ᱠᱟᱱᱟ᱾ ᱟᱫᱚ ᱱᱚᱣᱟ ᱫᱚ ᱵᱤᱨ ᱧᱮᱞᱚᱜ ᱠᱟᱱᱟ, ᱚᱱᱛᱮ ᱨᱮ ᱢᱮᱱᱟᱜᱼᱟ ᱟᱹᱛᱩ ᱱᱟᱦᱟᱜ᱾ ᱵᱤᱨ ᱯᱟᱨᱚᱢ ᱠᱟᱛᱮ? ᱦᱳᱭ᱾ ᱟᱪᱪᱷᱟ, ᱱᱚᱝᱠᱟ ᱦᱚᱨ ᱪᱟᱞᱟᱣ ᱟᱠᱟᱱᱟ? ᱦᱚᱸ, ᱢᱮᱱᱟᱜᱼᱟ ᱱᱚᱝᱠᱟ ᱦᱚᱨ ᱠᱚᱨᱮ᱾ ᱮ ᱵᱟᱯᱨᱮ, ᱵᱤᱨ ᱵᱷᱤᱛᱨᱤ ᱨᱮᱢ ᱦᱩᱭ ᱠᱟᱱᱟ, ᱵᱚᱛᱚᱨ ᱫᱷᱟᱨᱟᱧ ᱵᱩᱡᱷᱟᱹᱣ᱾ ᱢᱮᱱᱟᱜᱼᱟ ᱟᱹᱛᱩ, ᱢᱮᱱᱟᱜᱼᱟ ᱟᱹᱛᱩ, ᱢᱮᱱᱟᱜᱼᱟ ᱚᱱᱛᱮ᱾ ᱢᱮᱱᱟᱜᱼᱟ ᱟᱹᱛᱩ, ᱟᱹᱛᱩ? ᱢᱮᱱᱟᱜᱼᱟ᱾ ᱟᱢ ᱫᱚ ᱚᱱᱛᱮ ᱜᱮᱢ ᱪᱟᱞᱟᱣ ᱠᱚᱜ ᱛᱮ? ᱦᱳᱭ, ᱚᱱᱛᱮ ᱜᱮ᱾ ᱮᱠᱞᱟ ᱜᱮ? ᱮᱠᱞᱟ ᱜᱮ᱾ ᱵᱟᱱᱟ ᱛᱟᱹᱨᱩᱵ ᱦᱟᱹᱛᱤ ᱠᱚ ᱵᱟᱹᱱᱩᱜ ᱠᱚᱣᱟ? ᱵᱟᱝ, ᱟᱞᱮ ᱟᱹᱛᱩ ᱨᱮᱫᱚ ᱵᱟᱹᱱᱩᱜ ᱠᱚᱣᱟ, ᱵᱟᱹᱱᱩᱜ ᱠᱚᱣᱟ᱾ ᱟᱪᱪᱷᱟ, ᱴᱷᱤᱠ ᱜᱮᱭᱟ, ᱢᱤᱥᱛᱨᱤ ᱧᱟᱢᱚᱜ ᱟᱭ ᱛᱚ? ᱧᱟᱢᱚᱜ ᱟᱭ᱾ ᱪᱚᱞᱚ ᱛᱚᱵᱮ᱾ ᱪᱚᱞᱚ᱾ ᱚᱠᱟᱛᱮᱢ ᱦᱮᱡ ᱮᱱᱟ ᱟᱢ ᱫᱚ, ᱦᱮᱸ? ᱱᱚᱰᱮ ᱚᱲᱟᱜ ᱨᱮ ᱵᱟᱹᱧ ᱧᱟᱢ ᱞᱮᱫ ᱢᱮ ᱫᱚ᱾ ᱚᱲᱟᱜ ᱨᱮ ᱵᱟᱢ ᱧᱟᱢ ᱞᱤᱧᱟ, ᱟᱫᱚ ᱱᱚᱰᱮᱢ ᱫᱟᱹᱲ ᱦᱮᱡ ᱟᱠᱟᱱᱟ᱾ ᱯᱟᱱᱛᱮ ᱯᱟᱱᱛᱮ ᱛᱮ ᱱᱚᱛᱮᱧ ᱦᱮᱡ ᱮᱱᱟ᱾ ᱮᱱᱟ ᱴᱟᱺᱰᱤ ᱡᱚᱝᱟᱜ ᱠᱟᱱ᱾ ᱟᱸᱡᱚᱢ ᱢᱮᱥᱮ᱾ ᱦᱮᱸ᱾ ᱢᱤᱫᱴᱟᱝ ᱦᱚᱲᱮ ᱠᱷᱚᱡᱮᱫ ᱢᱮᱭᱟ᱾ ᱤᱧ ᱜᱮ, ᱤᱧ ᱜᱮ, ᱤᱧ ᱜᱮ ᱫᱚᱨᱠᱟᱨ᱾ ᱠᱟᱛᱷᱟ ᱫᱚ ᱦᱩᱭᱩᱜ ᱠᱟᱱᱟ, ᱜᱟᱹᱰᱤ ᱠᱷᱟᱨᱟᱯ ᱟᱠᱟᱱ ᱛᱤᱧᱟ, ᱢᱤᱥᱛᱨᱤᱧ ᱯᱟᱸᱡᱟᱭᱮᱫ ᱠᱚᱣᱟ᱾ ᱮᱱᱟ ᱟᱫᱚ ᱱᱚᱰᱮ ᱫᱚ ᱚᱠᱟᱛᱮ ᱵᱤᱱ ᱫᱟᱹᱲ ᱟᱹᱜᱩ ᱠᱟᱜᱼᱟ? ᱟᱫᱚ ᱚᱲᱟᱜ ᱨᱮ ᱵᱟᱹᱞᱤᱧ ᱧᱟᱢ ᱠᱮᱫ ᱟᱫᱚ ᱵᱟᱹᱧ ᱛᱟᱦᱮᱸ ᱠᱟᱱᱟ, ᱟᱫᱚ ᱚᱲᱟᱜ ᱛᱮ ᱦᱚᱨᱦᱚ ᱠᱟᱭᱟ ᱵᱤᱱ ᱥᱮ? ᱵᱟᱝᱟ, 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 ᱵᱤᱨ ᱞᱟᱴᱟ ᱨᱮ ᱚᱲᱟᱜ ᱛᱟᱯᱮ ᱮᱠᱞᱟ ᱯᱮ ᱫᱩᱲᱩᱵ ᱦᱚᱴᱚ ᱠᱟᱹᱧᱟ, ᱤᱧ ᱯᱟᱸᱡᱟ ᱟᱹᱜᱩ ᱠᱮᱫᱮᱭᱟ᱾ ᱪᱚᱞᱚ ᱠᱟᱹᱴᱤᱡ ᱢᱤᱥᱛᱨᱤ ᱯᱟᱸᱡᱟᱭᱟᱹᱧ᱾ ᱟᱪᱪᱷᱟ, ᱟᱸᱡᱚᱢ ᱵᱤᱱ ᱜᱚᱢᱠᱮ᱾ ᱦᱮᱸ᱾ ᱱᱚᱰᱮ ᱡᱮᱵᱤᱱ ᱛᱤᱸᱜᱩ ᱟᱠᱟᱱᱟ, ᱵᱟᱝ ᱥᱚᱭᱮᱫ ᱵᱤᱱᱟ? ᱫᱮᱞᱟ, ᱚᱲᱟᱜ ᱥᱮᱱ ᱠᱟᱛᱮ ᱞᱟᱝ ᱦᱤᱡᱩᱜ ᱠᱟᱱᱟ᱾ ᱦᱟᱯᱮ ᱥᱮ, ᱦᱟᱯᱮ, ᱯᱮᱲᱟ ᱢᱟᱹᱭ, ᱦᱟᱯᱮ᱾ ᱵᱚᱛᱚᱨ ᱜᱤᱧ ᱵᱩᱡᱷᱟᱹᱣᱮᱫᱼᱟ, ᱚᱠᱟ ᱚᱲᱟᱜ ᱮᱢ ᱥᱟᱢᱵᱟᱣ ᱠᱤᱫᱤᱧᱟ? ᱦᱮᱸ? ᱱᱚᱣᱟ ᱫᱚ, ᱱᱚᱣᱟ ᱜᱮ ᱟᱞᱮ ᱚᱲᱟᱜ᱾ ᱱᱚᱣᱟ ᱜᱮ? ᱦᱳᱭ᱾ ᱟᱨ ᱦᱚᱲ ᱠᱚᱫᱚ? ᱟᱹᱞᱤᱧ ᱫᱚ ᱵᱟᱨ ᱦᱚᱲ ᱜᱮ, ᱟᱞᱮ ᱵᱟᱹᱦᱩ ᱟᱨ ᱤᱧ ᱜᱮ᱾ ᱟᱨ ᱠᱚᱫᱚ ᱵᱟᱹᱱᱩᱜ ᱠᱚᱣᱟ? ᱵᱟᱝ᱾ ᱚᱱᱟ ᱵᱤᱨ ᱛᱟᱞᱟᱨᱮ ᱚᱲᱟᱜ, ᱟᱯᱮ ᱵᱟᱹᱦᱩ ᱟᱨ ᱟᱢ ᱥᱩᱢᱩᱝ ᱪᱤᱱᱛᱟᱹ ᱜᱤᱧ ᱵᱩᱡᱷᱟᱹᱣᱮᱫᱼᱟ᱾ ᱟᱫᱚ ᱱᱚᱰᱮ ᱜᱮᱞᱮ ᱚᱲᱟᱜ ᱟᱠᱟᱫ ᱫᱚ᱾ ᱢᱤᱥᱛᱨᱤ ᱚᱠᱟᱭᱮᱱᱟᱭ, ᱢᱤᱥᱛᱨᱤ? ᱦᱟᱯᱮ, ᱩᱱᱤ ᱟᱞᱮ ᱵᱟᱹᱦᱩ ᱦᱮᱡ ᱞᱮᱱ ᱜᱮ, ᱩᱱᱤ ᱯᱷᱟᱨᱪᱟ ᱠᱟᱛᱮ ᱦᱮᱡ ᱞᱮᱱ ᱜᱮ, ᱟᱫᱚ ᱱᱟᱦᱟᱜ ᱢᱤᱥᱛᱨᱤ ᱱᱟᱦᱟᱜ ᱮ ᱦᱮᱡ᱾ ᱟᱫᱚ ᱤᱧ ᱫᱚ ᱪᱮᱫ ᱤᱧ ᱪᱤᱠᱟᱹᱭᱟ ᱱᱚᱰᱮ ᱫᱚ? ᱱᱚᱰᱮ ᱫᱩᱲᱩᱵ ᱦᱟᱛᱟᱲᱚᱜ ᱢᱮ, ᱱᱚᱰᱮ ᱟᱢ᱾ ᱚᱸᱰᱮᱧ ᱫᱩᱲᱩᱵ ᱦᱟᱛᱟᱲᱚᱜᱼᱟ? ᱟᱪᱪᱷᱟ, ᱴᱷᱤᱠ ᱜᱮᱭᱟ᱾ ᱚᱱᱠᱟ ᱜᱮ ᱛᱚᱵᱮ ᱡᱩᱞ ᱠᱟᱜ ᱢᱮ, ᱟᱞᱚᱢ ᱤᱬᱤᱡᱟ᱾ ᱦᱮᱸ, ᱦᱮᱸ᱾ ᱵᱚᱛᱚᱨ ᱜᱤᱧ ᱵᱩᱡᱷᱟᱹᱣᱮᱫᱼᱟ᱾ ᱚᱱᱠᱟ ᱜᱮ ᱡᱩᱞ ᱠᱟᱜ ᱢᱮ, ᱦᱮᱸ? ᱦᱟᱯᱮ, ᱪᱮᱫ ᱤᱧ ᱞᱟᱹᱭᱮᱫ ᱛᱟᱦᱮᱸᱫ? ᱢᱤᱥᱛᱨᱤ ᱢᱮᱱᱟᱜ ᱠᱚᱣᱟ ᱛᱚ? ᱢᱮᱱᱟᱜ ᱠᱚᱣᱟ, ᱢᱮᱱᱟᱜ ᱠᱚᱣᱟ᱾ ᱟᱪᱪᱷᱟ, ᱴᱷᱤᱠ ᱜᱮᱭᱟ᱾ ᱦᱤᱞᱤᱫᱟᱹᱧ ᱟᱹᱵᱤᱱ? ᱦᱳᱭ, ᱟᱹᱞᱤᱧ ᱜᱮ᱾ ᱟᱫᱚ ᱪᱮᱫ ᱵᱤᱱ ᱵᱚᱛᱚᱨᱚᱜ ᱠᱟᱱᱟ? ᱪᱮᱫ ᱵᱤᱱ ᱪᱤᱠᱟᱹᱭᱮᱫᱼᱟ ᱱᱚᱰᱮ? ᱟᱹᱞᱤᱧ ᱞᱤᱧ ᱵᱷᱟᱹᱵᱤ ᱠᱮᱜᱼᱟ ᱯᱟᱪᱮ ᱟᱹᱰᱤ ᱡᱳᱨ ᱵᱤᱱ ᱞᱟᱸᱜᱟ ᱟᱠᱟᱱᱟ ᱵᱩᱡᱷᱟᱹᱣ᱾ ᱢᱟᱹᱞᱤᱥ ᱤᱧ ᱠᱟᱱᱟ᱾ ᱦᱳᱭ, ᱜᱩᱲᱫᱟᱹᱣ ᱡᱤᱨᱟᱹᱣ ᱞᱮᱱ ᱠᱷᱟᱱ ᱵᱤᱱ᱾ ᱚᱱᱟ ᱛᱮᱞᱤᱧ ᱢᱟᱹᱞᱤᱥ ᱧᱚᱜ ᱠᱮᱫ ᱵᱤᱱᱟ᱾ ᱢᱟᱹᱞᱤᱥ ᱯᱷᱟᱹᱞᱤᱥ ᱫᱚ ᱫᱚᱨᱠᱟᱨ ᱵᱟᱝᱟ᱾ ᱟᱹᱰᱤ ᱡᱳᱨ ᱵᱤᱱ ᱞᱟᱸᱜᱟ ᱟᱠᱟᱱᱟ᱾ ᱵᱟᱝ, ᱵᱟᱝᱟ, ᱞᱟᱸᱜᱟ ᱫᱚ ᱵᱟᱝᱟ, ᱢᱤᱥᱛᱨᱤ ᱛᱟᱹᱞᱤᱧ ᱫᱚᱨᱠᱟᱨ᱾ ᱢᱤᱥᱛᱨᱤ? ᱦᱳᱭ᱾ ᱚ ᱦᱚ, ᱞᱟᱹᱭᱮᱫ ᱛᱟᱦᱮᱸᱫ ᱵᱤᱱ ᱢᱤᱥᱛᱨᱤ᱾ ᱦᱳᱭ, ᱢᱤᱥᱛᱨᱤ᱾ ᱢᱤᱥᱛᱨᱤ ᱠᱚᱫᱚ ᱵᱟᱹᱵᱩ ᱠᱚ ᱧᱟᱢᱚᱜ ᱜᱮᱭᱟ᱾ ᱦᱮᱸ᱾ ᱟᱞᱚᱵᱤᱱ ᱛᱚᱨᱵᱚᱨᱚᱜᱼᱟ, ᱵᱩᱡᱷᱟᱹᱣ᱾ ᱟᱪᱪᱷᱟ᱾ ᱟᱨ ᱟᱹᱰᱤ ᱡᱳᱨ ᱵᱤᱱ ᱞᱟᱸᱜᱟ ᱪᱟᱵᱟ ᱟᱠᱟᱱᱟ᱾ ᱮ ᱵᱤᱴᱤ, ᱵᱤᱴᱤ ᱱᱟ᱾ ᱦᱮᱸ ᱵᱟᱹᱦᱩ᱾ ᱮᱱᱟ ᱪᱟᱣᱞᱮ ᱟᱹᱜᱩᱭ ᱢᱮᱥᱮ, ᱪᱟᱣᱞᱮ᱾ ᱪᱟᱣᱞᱮ ᱵᱮᱱ ᱪᱤᱠᱟᱹᱭᱟ? ᱚ, ᱪᱟᱣᱞᱮ ᱟᱹᱜᱩᱭ ᱞᱟᱹᱭ ᱠᱟᱱᱟ, ᱪᱟᱣᱞᱮ ᱠᱷᱚᱱ ᱪᱮᱫ ᱵᱮᱱᱟᱜᱼᱟ? ᱪᱟᱣᱞᱮ ᱠᱷᱚᱱ ᱫᱟᱠᱟ? ᱫᱟᱠᱟ ᱢᱟᱲᱟᱝ ᱨᱮ, ᱨᱚᱦᱚᱲ ᱛᱮ᱾ ᱨᱚᱦᱚᱲ ᱛᱮᱫᱚ ᱟᱛᱟ ᱞᱮᱠᱷᱟᱱ ᱠᱷᱟᱹᱡᱟᱹᱲᱤ? ᱠᱷᱟᱹᱡᱟᱹᱲᱤ᱾ ᱫᱮᱱᱟ, ᱫᱮᱱᱟ, ᱟᱹᱜᱩᱭ ᱢᱮ ᱱᱟ᱾ ᱡᱟᱦᱟᱸ ᱜᱮ ᱡᱚᱢ ᱠᱮᱫ, ᱡᱚᱢ ᱧᱚᱜᱟ᱾ ᱟᱪᱪᱷᱟ, ᱪᱟᱣᱞᱮ ᱞᱤᱧ ᱞᱟᱹᱭ᱾ ᱱᱚᱜᱼᱚᱭ, ᱱᱚᱜᱼᱚᱭ, ᱡᱚᱢ ᱵᱤᱱ, ᱡᱚᱢ ᱵᱤᱱ᱾ ᱡᱚᱢ ᱵᱤᱱ᱾ ᱟᱪᱪᱷᱟ, ᱟᱪᱪᱷᱟ᱾ ᱡᱚᱢ ᱵᱤᱱ, ᱟᱹᱰᱤ ᱡᱳᱨ ᱵᱤᱱ ᱞᱟᱸᱜᱟ ᱪᱟᱵᱟ ᱟᱠᱟᱱᱟ᱾ ᱵᱟᱝ᱾ ᱟᱪᱪᱷᱟ, ᱢᱤᱫᱴᱟᱝ ᱠᱟᱛᱷᱟ ᱵᱟᱲᱟᱭ ᱥᱟᱱᱟᱧ ᱠᱟᱱᱟ, ᱦᱮᱸ? ᱦᱮᱸ᱾ ᱚᱱᱟ ᱠᱟᱛᱷᱟ ᱫᱚ ᱦᱩᱭᱩᱜ ᱠᱟᱱᱟ, ᱟᱫᱚ ᱤᱧ ᱟᱞᱚᱵᱤᱱ ᱵᱚᱛᱚᱨᱚᱜᱼᱟ, ᱟᱞᱚᱵᱤᱱ ᱵᱚᱛᱚᱨᱚᱜᱼᱟ᱾ ᱮᱠᱞᱟ ᱠᱚᱲᱟ ᱱᱚᱰᱮ ᱚᱠᱟ ᱞᱮᱠᱟ ᱛᱮᱨᱮᱧ ᱵᱩᱡᱷᱟᱹᱣᱮᱫᱼᱟ, ᱢᱟᱱᱮ ᱦᱤᱞᱤ ᱫᱟᱹᱭ, ᱫᱟᱫᱟ ᱠᱚᱫᱚ ᱵᱟᱹᱱᱩᱜ ᱠᱚᱛᱮ? ᱫᱟᱫᱟ ᱠᱚ? ᱦᱳᱭ᱾ ᱢᱟᱱᱮ, ᱟᱹᱞᱤᱧ ᱨᱮᱱ ᱡᱟᱶᱟᱭ ᱠᱚ? ᱦᱳᱭ, ᱦᱳᱭ, ᱦᱳᱭ᱾ ᱟᱨ ᱛᱟᱦᱮᱸ ᱠᱟᱱᱟ ᱠᱚ, ᱢᱮᱱᱠᱷᱟᱱ ᱞᱤᱧ ᱡᱚᱢ ᱪᱟᱵᱟ ᱠᱟᱜ ᱠᱚᱣᱟ᱾ ᱪᱮᱫ? ᱡᱚᱢ ᱪᱟᱵᱟ? ᱡᱚᱢ ᱪᱟᱵᱟ ᱫᱚ ᱵᱟᱝᱟ, ᱢᱟᱱᱮ ᱡᱚᱢ ᱡᱚᱢ ᱛᱮᱠᱚ ᱜᱚᱡ ᱮᱱᱟ᱾ ᱚᱦᱚ, ᱡᱚᱢ ᱡᱚᱢ ᱛᱮᱠᱚ ᱜᱚᱡ ᱮᱱᱟ᱾ ᱟᱢ ᱫᱟᱫᱟ ᱦᱚᱲ? ᱦᱮᱸ᱾ ᱩᱱᱤ ᱢᱤᱫ ᱫᱤᱱ ᱫᱟᱠᱟᱧ ᱟᱹᱜᱩᱣᱟᱫ ᱫᱮᱭᱟ᱾ ᱦᱮᱸ᱾ ᱠᱷᱩᱵ ᱥᱤᱵᱤᱞᱤᱧ ᱩᱛᱩ ᱞᱮᱫᱼᱟ᱾ ᱦᱮᱸ᱾ ᱢᱮᱱᱠᱷᱟᱱ ᱪᱮᱫ ᱮᱢ ᱢᱮᱛᱟᱭᱟ, ᱡᱚᱢ ᱠᱮᱜᱼᱟ, ᱡᱚᱢ ᱠᱮᱜᱼᱟ, ᱞᱟᱡ ᱢᱟ ᱱᱮ ᱢᱚᱴᱟ ᱮᱱ ᱛᱟᱭᱟ, ᱴᱷᱩ ᱮᱱ ᱛᱟᱭᱟ, ᱚᱸᱰᱮ ᱜᱮ ᱜᱚᱡ ᱮᱱᱟ᱾ ᱢᱟᱱᱮ ᱡᱚᱢ ᱡᱚᱢ ᱛᱮ ᱜᱚᱡ ᱮᱱᱟ᱾ ᱟᱪᱪᱷᱟ᱾ ᱟᱨ ᱦᱟᱱᱮ ᱨᱮᱱ ᱵᱩᱰᱷᱤ, ᱦᱮᱸ᱾ ᱩᱱᱤ ᱦᱚᱸ ᱚᱱᱠᱟ ᱜᱮ ᱴᱩᱥᱟᱹᱣ ᱮᱱᱟᱭ, ᱴᱩᱥᱟᱹᱣ ᱮᱱᱟᱭ, ᱚᱱᱮ ᱤᱭᱟᱹ ᱦᱩᱲᱩ ᱵᱚᱥᱛᱟ ᱵᱟᱝᱟ? ᱦᱮᱸ᱾ ᱚᱱᱮ ᱚᱱᱠᱟ ᱞᱟᱡ ᱢᱟ ᱯᱷᱩᱞᱟᱹᱣ ᱮᱱ ᱛᱟᱭᱟ᱾ ᱦᱮᱸ᱾ ᱤᱡ ᱡᱚ ᱩᱥᱩᱨ ᱠᱮᱫᱟ᱾ ᱴᱟᱺᱰᱤ ᱧᱚᱜ ᱪᱟᱞᱟᱣ ᱮᱱᱟ, ᱛᱚᱦᱚᱫ ᱛᱮᱜᱮ ᱜᱚᱡ ᱮᱱᱟ᱾ ᱪᱮᱫ ᱵᱤᱱ ᱞᱟᱹᱭᱟ ᱢᱟᱥᱮ? ᱤᱧ ᱫᱚ ᱵᱟᱹᱧ ᱯᱷᱩᱞᱟᱹᱣ ᱛᱤᱧᱟᱹ᱾ ᱦᱳᱭ, ᱦᱳᱭ᱾ ᱵᱟᱝ, ᱵᱟᱝ, ᱟᱹᱵᱤᱱᱟᱜ ᱫᱚ ᱵᱟᱝ ᱯᱷᱩᱞᱟᱹᱜᱼᱟ᱾ ᱦᱮᱸ᱾ ᱟᱹᱵᱤᱱᱟᱜ ᱫᱚ ᱵᱟᱝ ᱯᱷᱩᱞᱟᱹᱜᱼᱟ᱾ ᱞᱟᱡ ᱴᱷᱩ ᱛᱤᱧ ᱠᱷᱟᱱ? ᱵᱟᱝ, ᱵᱟᱝ, ᱵᱟᱝ ᱯᱷᱩᱞᱟᱹᱜ ᱛᱟᱹᱵᱤᱱᱟ᱾ ᱟᱨ ᱦᱚᱧᱦᱟᱨᱤᱧ ᱦᱟᱲᱟᱢ, ᱦᱮᱸ᱾ ᱩᱱᱤ ᱢᱟ ᱵᱤᱪᱟᱨᱟ, ᱩᱱᱤ ᱢᱟ ᱨᱮᱴᱚ ᱠᱚ, ᱚᱠᱟᱨᱮ ᱵᱟᱹᱨᱩᱰᱟᱝ ᱠᱚ ᱵᱟᱹᱲᱥᱤ ᱟᱹᱜᱩ ᱠᱚᱣᱟᱭ, ᱦᱮᱸ᱾ ᱟᱨ ᱡᱚᱢ ᱠᱚᱣᱟᱭ᱾ ᱦᱮᱸ᱾ ᱢᱤᱫ ᱫᱤᱱ ᱚᱱᱠᱟ ᱜᱮᱧ ᱩᱛᱩ ᱟᱫᱮᱭᱟ, ᱦᱮᱸ᱾ ᱩᱱᱤ ᱦᱚᱸ ᱡᱚᱢ ᱡᱚᱢ ᱛᱮᱜᱮ ᱛᱩᱸᱵᱩᱫ ᱮᱱᱟ ᱱᱟᱥᱮᱱᱟᱜ ᱠᱷᱩᱜ ᱠᱷᱩᱜ ᱛᱮ ᱚᱸᱰᱮ ᱜᱮ ᱜᱚᱡ ᱮᱱᱟ᱾ ᱡᱚᱢ ᱡᱚᱢ ᱛᱮᱜᱮ ᱜᱚᱡ ᱮᱱᱟ᱾ ᱡᱚᱢ ᱵᱤᱱ, ᱡᱚᱢ ᱵᱤᱱ, ᱵᱤᱱ ᱡᱚᱢᱟ, ᱵᱤᱱ᱾ ᱱᱚᱣᱟ ᱴᱷᱚᱲᱮ ᱠᱟᱹᱴᱤᱡ ᱡᱚᱢ ᱵᱤᱱ᱾ ᱪᱮᱞᱮ, ᱚᱠᱟ ᱞᱮᱠᱟᱢ ᱪᱮᱫ ᱠᱟᱱᱟ? ᱪᱮᱫ? ᱜᱮᱨ ᱠᱮᱫ ᱞᱤᱧᱟ ᱵᱤᱱ᱾ ᱜᱮᱨ ᱟᱫᱚ ᱛᱚᱵᱮ ᱛᱷᱚᱲᱮᱧ ᱠᱟᱱᱟ ᱵᱤᱱ᱾ ᱟᱹᱰᱤ ᱥᱤᱵᱤᱞ ᱜᱮ ᱵᱩᱡᱷᱟᱹᱜ ᱠᱟᱱ ᱛᱟᱵᱤᱱᱟ᱾ ᱯᱮᱲᱟ, ᱯᱮᱲᱟ ᱤᱭᱟᱹ ᱠᱟᱜ ᱵᱮᱱ᱾ ᱫᱟᱜ ᱠᱚ ᱯᱟᱪᱮ ᱵᱤᱱ ᱧᱩᱭᱟ? ᱫᱟᱜ ᱠᱚ᱾ ᱱᱚᱣᱟ ᱫᱟᱜ ᱠᱟᱹᱴᱤᱡ᱾ ᱫᱟᱜ, ᱫᱟᱜ, ᱫᱟᱜ᱾ ᱚᱱᱟ ᱤᱭᱟᱹ, ᱢᱟᱭᱟᱢ ᱡᱩᱥ, ᱢᱟᱭᱟᱢ ᱡᱩᱥ᱾ ᱦᱮᱸ? ᱢᱟᱭᱟᱢ ᱡᱩᱥ᱾ ᱢᱟᱭᱟᱢ ᱡᱩᱥ? ᱵᱟᱝᱟ, ᱢᱟᱭᱟᱢ ᱡᱩᱥ ᱫᱚ ᱵᱟᱝᱟ᱾ ᱚᱱᱟ ᱫᱚ ᱤᱭᱟᱹ, ᱢᱟᱭᱟ ᱱᱟᱹᱲᱤ ᱨᱮᱱᱟᱜ ᱡᱩᱥ᱾ ᱢᱟᱭᱟ ᱱᱟᱹᱲᱤ ᱨᱮᱱᱟᱜ ᱡᱩᱥ? ᱦᱳᱭ, ᱱᱚᱜᱼᱚᱭ᱾ ᱟᱨᱟᱜ ᱜᱮ ᱧᱮᱞᱚᱜ ᱠᱟᱱᱟ᱾ ᱚᱱᱟ ᱫᱚ ᱟᱨᱟᱜ ᱜᱮᱭᱟ ᱥᱮ, ᱚᱱᱟ ᱱᱟᱹᱲᱤ ᱛᱮᱫ ᱫᱚ᱾ ᱚᱱᱟ ᱟᱨᱟᱜ ᱜᱮᱭᱟ? ᱦᱳᱭ, ᱨᱟᱥᱟ ᱚᱰᱚᱠ ᱞᱮᱱᱠᱷᱟᱱ ᱚᱱᱟ ᱫᱚ ᱚᱱᱠᱟ ᱜᱮ ᱧᱮᱞᱚᱜᱼᱟ᱾ ᱠᱷᱩᱵ ᱪᱚᱨᱚᱠ ᱵᱩᱡᱷᱟᱹᱜᱼᱟ᱾ ᱯᱩᱨᱟᱹ ᱦᱮᱲᱮᱢ ᱜᱮᱭᱟ᱾ ᱡᱟᱦᱟᱸᱭ ᱯᱮᱲᱟ ᱦᱚᱲ ᱠᱚᱠᱚ ᱦᱤᱡᱩᱜᱼᱟ ᱚᱲᱟᱜ ᱨᱮ, ᱱᱚᱝᱠᱟᱱᱟᱜ ᱡᱩᱥ ᱜᱮ ᱵᱮᱱᱟᱣ ᱠᱟᱛᱮ ᱞᱤᱧ ᱮᱢᱟ ᱠᱚᱣᱟ᱾ ᱟᱪᱪᱷᱟ, ᱟᱪᱪᱷᱟ᱾ ᱦᱳᱭ᱾ ᱟᱪᱪᱷᱟ, ᱟᱪᱪᱷᱟ᱾ ᱢᱟ, ᱢᱟ, ᱡᱚᱢ ᱵᱤᱜ ᱵᱤᱱ, ᱧᱩ ᱵᱤᱜ ᱵᱤᱱ᱾ ᱟᱫᱚ ᱢᱮᱠᱟᱱᱤᱠ ᱴᱷᱮᱱ ᱞᱤᱧ ᱤᱫᱤ ᱵᱤᱱᱟ᱾ ᱦᱮᱸ᱾ ᱧᱩ, ᱧᱩ᱾ ᱮ, ᱦᱤᱞᱤ ᱫᱟᱹᱭ᱾ ᱦᱮᱸ᱾ ᱦᱚᱨ ᱢᱟᱵᱚᱱ ᱥᱮᱴᱮᱨ ᱠᱮᱜᱼᱟ᱾ ᱦᱳᱭ᱾ ᱟᱫᱚ ᱩᱠᱩᱨᱤᱡ ᱠᱚ ᱱᱚᱛᱮ ᱨᱮ ᱯᱟᱨᱟ ᱚᱠᱚᱭ ᱢᱤᱥᱛᱨᱤ ᱛᱤᱸᱜᱩ ᱟᱠᱟᱱᱟᱭ ᱵᱤᱱ ᱞᱟᱹᱭᱮᱜᱼᱟ? ᱛᱤᱸᱜᱩ ᱟᱠᱟᱱᱟᱭ ᱵᱟᱹᱵᱩ, ᱚᱱᱮ ᱚᱱᱛᱮ ᱨᱮ ᱦᱟᱸᱜ ᱩᱱᱤ ᱛᱤᱸᱜᱩ ᱟᱠᱟᱱᱟᱭ, ᱪᱮᱛᱟᱱ ᱨᱮ ᱵᱟᱭ ᱧᱮᱞ ᱴᱷᱤᱠᱟᱹᱜ ᱠᱟᱱᱟ ᱪᱮᱫ ᱪᱚᱝ, ᱚᱱᱛᱮ ᱨᱮ ᱛᱤᱸᱜᱩ ᱠᱚᱜᱼᱟᱭ᱾ ᱢᱟ, ᱢᱟ, ᱠᱚᱭᱮ᱾ ᱚᱱᱛᱮ ᱨᱮ? ᱦᱳᱭ, ᱦᱳᱭ, ᱛᱤᱥ ᱦᱟᱸᱜ ᱧᱮᱞᱮ ᱵᱤᱱ᱾ ᱩᱠᱩᱨᱤᱡ? ᱧᱮᱞᱮ ᱵᱤᱱ, ᱧᱮᱞᱮ ᱵᱤᱱ ᱥᱮ᱾ ᱦᱤᱞᱤ, ᱱᱚᱰᱮ ᱫᱚ, ᱱᱚᱰᱮ ᱫᱚ᱾ ᱱᱚᱰᱮ ᱜᱚᱴᱟ ᱫᱟᱨᱮ ᱯᱟᱹᱪᱷᱞᱟᱹ ᱠᱚᱨᱮᱧ ᱠᱚᱭᱚᱜ ᱠᱮᱫᱮᱭᱟ, ᱵᱟᱹᱱᱩᱜ ᱠᱟᱫᱮᱭᱟ᱾ ᱮ ᱦᱤᱞᱤ, ᱩᱠᱩᱨ ᱭᱟ? ᱢᱤᱥᱛᱨᱤ ᱫᱚ ᱟᱹᱞᱤᱧ ᱜᱮ᱾ ᱱᱚᱛᱮ ᱨᱮ ᱠᱚᱭᱚᱜ ᱵᱤᱱ᱾ ᱮ ᱨᱤᱢᱵᱤ ᱰᱷᱤᱝᱠᱤ᱾ ᱞᱟᱹᱭ ᱢᱮ ᱱᱟ ᱠᱚᱨᱫᱟ ᱢᱟᱱᱰᱤ᱾ ᱮᱱᱟ ᱱᱩᱭ ᱫᱚᱞᱟᱝ ᱡᱚᱢᱮᱭᱟ ᱱᱟ᱾ ᱡᱚᱢᱮᱭᱟᱞᱟᱝ᱾ ᱦᱟᱯᱮ ᱡᱚᱢ ᱢᱟᱞᱟᱝ ᱡᱚᱢᱮᱭᱟ, ᱤᱱᱟᱹ ᱢᱟᱲᱟᱝ ᱨᱮᱫᱚ ᱠᱟᱹᱴᱤᱡ ᱞᱟᱝ ᱮᱱᱮᱡ ᱧᱚᱜ ᱞᱮᱜᱮ ᱱᱟ᱾ ᱪᱚᱞᱚ᱾ ᱮᱱᱮᱡ ᱮᱱᱮᱡ ᱛᱮ ᱡᱚᱠᱷᱚᱱᱮ ᱞᱟᱸᱜᱟᱜᱼᱟ, ᱩᱱ ᱡᱚᱠᱷᱚᱱ ᱞᱟᱝ ᱡᱚᱢᱮᱭᱟ᱾ ᱮ, ᱨᱤᱢᱤᱞ ᱰᱷᱤᱝᱠᱤ᱾ ᱞᱟᱹᱭ ᱢᱮ ᱱᱟ ᱠᱩᱰᱟᱹ ᱢᱟᱱᱰᱤ᱾ ᱮ, ᱱᱩᱭ ᱢᱟᱱᱮ ᱵᱟᱭ ᱞᱟᱸᱜᱟᱜ ᱠᱟᱱ ᱫᱚ᱾ ᱪᱚ, ᱰᱟᱹᱵᱩᱝ ᱞᱟᱝ ᱮᱱᱮᱡᱟ ᱢᱤᱫ ᱟᱠᱷᱲᱟ᱾ ᱦᱳᱭ, ᱢᱤᱫ ᱟᱠᱷᱲᱟ ᱜᱟᱱ ᱞᱟᱝ ᱮᱱᱮᱡᱟ᱾ ᱰᱟᱹᱵᱩᱝ ᱵᱤᱱ ᱮᱱᱮᱡᱟ? ᱦᱳᱭ᱾ ᱟᱞᱚᱵᱤᱱ ᱮᱱᱮᱡᱟ᱾ ᱦᱟᱯᱮ, ᱦᱟᱯᱮ, ᱦᱟᱯᱮ᱾ ᱦᱟᱯᱮ, ᱪᱮᱫᱟᱜ ᱵᱤᱱ ᱫᱚᱱ ᱦᱟᱨᱠᱮᱛᱚᱜᱼᱟ? ᱦᱮᱸ᱾ ᱵᱩᱡᱷᱟᱹᱣ, ᱵᱷᱩᱛ ᱦᱤᱞᱤ᱾ ᱦᱮᱸ᱾ ᱟᱨ ᱵᱷᱩᱛ ᱯᱮᱲᱟ ᱢᱟᱹᱭ᱾ ᱪᱮᱫᱟᱜ ᱵᱤᱱ ᱦᱟᱨᱠᱮᱛᱚᱜᱼᱟ? ᱢᱤᱫᱴᱟᱝ ᱟᱭᱰᱤᱭᱟ ᱢᱮᱱᱟᱜᱼᱟ ᱤᱧ ᱴᱷᱮᱡ᱾ ᱟᱭᱰᱤᱭᱟ? ᱪᱮᱫ ᱟᱭᱰᱤᱭᱟ? ᱢᱟ ᱞᱟᱹᱭ ᱢᱮ᱾ ᱤᱧ ᱫᱚ ᱱᱚᱣᱟ ᱰᱟᱹᱵᱩᱝ ᱮᱱᱮᱡ ᱫᱚ ᱤᱧᱟᱹᱜ ᱨᱮᱠᱚᱨᱰ ᱢᱮᱱᱟᱜᱼᱟ᱾ ᱢᱟᱱᱮ ᱢᱚᱬᱮ ᱧᱤᱫᱟᱹ ᱜᱟᱱ ᱵᱤᱱ ᱮᱱᱮᱡ ᱦᱚᱪᱚᱧ ᱨᱮᱦᱚᱸ ᱵᱟᱹᱧ ᱞᱟᱸᱜᱟᱜᱼᱟ᱾ ᱟᱞᱮ ᱫᱚ ᱟᱹᱰᱤ ᱡᱳᱨ ᱞᱮ ᱰᱟᱹᱵᱩᱝ ᱫᱚ ᱵᱟᱯᱞᱟ ᱠᱚᱨᱮ᱾ ᱠᱷᱩᱵ ᱡᱳᱨ? ᱟᱹᱰᱤ ᱡᱳᱨ᱾ ᱚᱱᱟ ᱛᱮ ᱱᱟ ᱵᱟᱭ ᱞᱟᱸᱜᱟᱜ ᱠᱟᱱᱟ᱾ ᱵᱟᱹᱧ ᱞᱟᱸᱜᱟᱜᱼᱟ᱾ ᱤᱧ ᱫᱩᱧ ᱞᱟᱸᱜᱟᱜᱼᱟ ᱡᱩᱫᱤ ᱰᱤᱡᱮ, ᱚᱱᱮ ᱡᱮ ᱨᱮᱠᱚᱨᱰ ᱰᱮᱱᱥ᱾ ᱨᱮᱠᱚᱨᱰ? ᱨᱮᱠᱚᱨᱰ᱾ ᱚᱱᱟ ᱫᱚ ᱚᱠᱟ ᱞᱮᱠᱟ ᱠᱚ ᱮᱱᱮᱡᱟ? ᱴᱤᱠ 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 ᱴᱤᱠ᱾ ᱚᱱᱠᱟ᱾ ᱦᱳᱭ᱾ ᱟᱨ ᱨᱮᱠᱚᱨᱰ ᱰᱮᱱᱥ ᱡᱩᱫᱤ ᱵᱚᱱ ᱢᱟᱨᱟᱣᱟ, ᱛᱚᱵᱮᱧ ᱞᱟᱸᱜᱟᱜᱼᱟ᱾ ᱞᱟᱸᱜᱟᱜ ᱟᱢ ᱛᱚ? ᱚᱱᱟ ᱫᱚ ᱢᱟᱲᱟᱝ ᱟᱹᱵᱤᱱ ᱢᱟ ᱵᱟᱹᱵᱤᱱ ᱵᱟᱲᱟᱭᱟ ᱚᱠᱟ ᱨᱮᱠᱚᱨᱰ᱾ ᱵᱟᱝᱟ, ᱵᱟᱝᱟ᱾ ᱪᱮᱫ ᱟᱹᱵᱤᱱᱟᱹᱧ ᱢᱟ? ᱪᱮᱫ ᱟᱹᱞᱤᱧᱟ? ᱢᱟᱥᱮ, ᱢᱟᱥᱮ᱾ ᱦᱩᱭᱱᱟ? ᱮᱱᱟ ᱨᱤᱢᱲᱤ ᱰᱷᱤᱝᱠᱤ᱾ ᱞᱟᱹᱭ ᱢᱮ ᱱᱟ᱾ ᱮᱱᱟ ᱮᱱᱮᱡ ᱦᱚᱪᱚ ᱞᱟᱝ ᱢᱮ᱾ ᱢᱟᱥᱮ ᱪᱮᱫ ᱠᱚ ᱞᱟᱹᱭ? ᱫᱟᱲᱮ ᱠᱷᱟᱱ ᱞᱟᱝ ᱡᱚᱢ ᱜᱚᱫ ᱠᱟᱭᱟ᱾ ᱦᱳᱭ, ᱤᱱᱟᱹ ᱯᱚᱨᱮ ᱤᱧᱤᱧ ᱞᱟᱸᱜᱟᱜᱼᱟ᱾ ᱟᱫᱚ ᱵᱤᱱ ᱯᱷᱤᱥᱴᱤᱧᱟ᱾ ᱦᱳᱭ᱾ ᱢᱤᱫ ᱫᱷᱟᱨᱮ᱾ ᱮ, ᱵᱷᱩᱛ ᱠᱩᱲᱤ, ᱱᱚᱣᱟ ᱯᱟᱦᱴᱟ᱾ ᱮ, ᱵᱷᱩᱛ ᱠᱩᱲᱤ᱾ ᱢᱤᱫ ᱫᱷᱟᱨᱮ ᱵᱤᱱ, ᱤᱧ ᱢᱤᱫ ᱫᱷᱟᱨᱮ ᱨᱤᱧ ᱪᱮᱫ ᱟᱵᱤᱱ᱾ ᱱᱚᱛᱮ ᱵᱤᱱ᱾ ᱱᱚᱣᱟ ᱫᱷᱟᱨᱮ ᱦᱤᱡᱩᱜ ᱢᱮ᱾ ᱱᱚᱛᱮ ᱧᱚᱜ᱾ ᱱᱚᱜᱼᱚᱭ ᱱᱚᱛᱮ ᱨᱮ ᱛᱤᱸᱜᱩᱱ ᱵᱤᱱ, ᱱᱚᱜᱼᱚᱭ᱾ ᱱᱚᱛᱮ ᱨᱮ᱾ ᱦᱩᱭᱱᱟ, ᱦᱮᱸ? ᱱᱚᱛᱮ ᱧᱚᱜ᱾ ᱟᱪᱪᱷᱟ᱾ ᱯᱩᱭᱞᱩ ᱱᱚᱜᱼᱚᱭ ᱱᱚᱸᱰᱮ ᱵᱤᱱ ᱥᱟᱵᱚᱜ᱾ ᱦᱮᱸ? ᱞᱟᱸᱜᱟᱜ ᱟᱹᱧ ᱦᱟᱸᱜ᱾ ᱤᱧ ᱱᱚᱣᱟ ᱥᱩᱢᱩᱝ ᱛᱮᱫᱚ ᱵᱟᱝ᱾ ᱟᱫᱚ? ᱢᱟ ᱯᱩᱭᱞᱩ, ᱦᱮᱸ? ᱱᱚᱣᱟ 10 ᱫᱷᱟᱣ᱾ ᱟᱪᱪᱷᱟ᱾ ᱱᱚᱛᱮ ᱵᱤᱱ ᱟᱹᱪᱩᱨᱚᱜᱼᱟ᱾ ᱦᱮᱸ᱾ ᱚᱱᱛᱮ ᱞᱤᱧ ᱪᱟᱞᱟᱜᱼᱟ ᱚᱱᱠᱟ? ᱟᱞᱚ ᱚᱸᱰᱮ ᱠᱷᱚᱡ ᱜᱮ᱾ ᱦᱩᱭᱱᱟ? ᱦᱟᱱᱛᱮ ᱦᱩᱭᱱᱟ? ᱛᱟᱯᱚᱨᱮ, ᱦᱮᱸ᱾ ᱱᱚᱜᱼᱚᱭ᱾ No, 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 no. ᱱᱚᱜᱼᱚ ᱱᱚᱝᱠᱟ, ᱦᱮᱸ᱾ ᱛᱟᱯᱚᱨᱮ ᱱᱚᱝᱠᱟ ᱵᱤᱱ ᱫᱚᱱ ᱟᱹᱪᱩᱨᱚᱜᱼᱟ᱾ ᱟᱪᱪᱷᱟ᱾ ᱱᱚᱰᱮ ᱵᱤᱱ ᱥᱟᱵᱚᱜᱼᱟ, ᱫᱷᱟᱨᱮ ᱨᱮ᱾ ᱦᱮᱸ? ᱱᱚᱜᱼᱚᱭ᱾ ᱱᱚᱜᱼᱚᱭ ᱱᱚᱣᱟ ᱦᱚᱸ ᱛᱚ᱾ ᱤᱱᱟᱹ ᱛᱮᱜᱤᱧ ᱞᱟᱸᱜᱟᱜᱼᱟ, ᱱᱚᱜᱼᱚᱭ ᱱᱚᱰᱮ ᱜᱮ ᱦᱟᱸᱜ ᱤᱧ ᱞᱟᱹᱴᱤᱡᱚᱜᱼᱟ, ᱵᱩᱡᱷᱟᱹᱣ? ᱟᱫᱚ ᱱᱚᱝᱠᱟ ᱞᱤᱧ ᱟᱫᱚ ᱱᱚᱰᱮ ᱜᱮ ᱦᱟᱸᱜ ᱡᱚᱢ ᱜᱚᱫ ᱦᱩᱭᱩᱜᱼᱟ᱾ ᱦᱩᱭᱱᱟ? ᱦᱩᱭᱱᱟ? ᱦᱳᱭ, ᱢᱟ ᱛᱚᱵᱮ, ᱦᱮᱸ? ᱥᱴᱟᱨᱴ ᱟᱵᱚᱱ᱾ ᱛᱟᱞᱟᱜ ᱢᱮ᱾ ᱤᱧᱤᱧ ᱛᱟᱞᱟ? ᱦᱳᱭ᱾ ᱦᱳᱭ ᱛᱚᱵᱮ ᱢᱟ᱾ ᱢᱟ ᱛᱚᱵᱮ, ᱦᱮᱸ? ᱢᱟ᱾ ᱥᱴᱟᱨᱴ ᱞᱮᱜᱮ ᱵᱚᱱ᱾ ᱥᱴᱟᱨᱴ ᱟᱵᱚᱱ᱾ ᱦᱮᱸ? ᱨᱮᱰᱤ? ᱦᱮᱸ? ᱢᱟ, ᱦᱮᱸ? ᱦᱟᱯᱮᱧ ᱪᱟᱞᱟᱣ ᱞᱮᱱ ᱜᱮ, ᱵᱟᱠᱷᱟᱡ ᱠᱤᱱ ᱡᱚᱢ ᱜᱚᱫ ᱠᱟᱹᱧᱟ᱾ ᱵᱟᱵᱟᱨᱮ, ᱵᱟᱵᱟᱨᱮ, ᱵᱟᱵᱟᱨᱮ᱾ ᱮ ᱨᱤᱢᱤᱞ ᱰᱷᱤᱝᱠᱤ᱾ ᱞᱟᱹᱭ ᱢᱮ ᱱᱟ ᱠᱩᱨᱫᱟᱹ ᱜᱩᱸᱰᱤ᱾ ᱮᱱᱟ ᱞᱟᱸᱜᱟᱭᱮᱱᱟ ᱥᱮ ᱵᱟᱝ ᱮᱱᱟ? ᱦᱮᱸ ᱪᱚ, ᱧᱮᱞᱮᱭᱟ ᱞᱟᱝ ᱢᱟᱥᱮ᱾ ᱮᱱᱟ ᱚᱠᱟᱭᱮᱱᱟ? ᱮᱱᱟ ᱚᱠᱟᱭᱮᱱᱟ? ᱮᱱᱟ ᱚᱠᱟᱭᱮᱱᱟ? ᱫᱟᱨᱮ ᱪᱮᱛᱟᱱ ᱠᱟᱛᱮ ᱫᱮᱡ᱾ ᱫᱟᱨᱮ ᱪᱮᱛᱟᱱ ᱨᱮ ᱵᱟᱹᱱᱩᱜ ᱮᱭᱟ᱾ ᱮᱱᱟ ᱚᱠᱟᱭᱮᱱᱟ? ᱮᱱᱟ ᱚᱠᱟᱭᱮᱱᱟ? ᱜᱚᱴᱟ ᱧᱮᱞ ᱠᱮᱫᱟ ᱤᱧ ᱫᱚ ᱵᱟᱹᱧ ᱧᱮᱞ ᱠᱮᱫᱟ᱾ ᱚᱠᱟ ᱥᱮᱫ ᱮ ᱪᱟᱞᱟᱣ ᱦᱚᱪᱚ ᱠᱮᱫᱟ? ᱮ ᱨᱤᱢᱤᱞ ᱰᱷᱤᱝᱠᱤ, ᱞᱟᱹᱭ ᱢᱮ ᱱᱟ ᱮᱱᱟ ᱠᱩᱨᱫᱟᱹ ᱫᱟᱹᱲ ᱜᱩᱸᱰᱤ᱾ ᱠᱮᱫ ᱦᱳᱭ, ᱠᱷᱟᱱ ᱫᱚ ᱟᱵᱚ ᱵᱷᱩᱛ ᱜᱮᱵᱚ ᱪᱟᱞᱟᱜ ᱠᱟᱱᱟ᱾ ᱦᱮᱸ? ᱢᱮᱱᱠᱷᱟᱱ ᱦᱚᱲ ᱜᱮᱠᱚ ᱪᱟᱞᱟᱜ ᱠᱟᱱᱟ᱾ ᱦᱮᱸ? ᱢᱟᱥᱮ ᱧᱮᱞ ᱢᱮ᱾ ᱵᱚᱠᱚᱭ ᱵᱮᱱᱟᱣ ᱠᱟᱛᱮ ᱩᱴᱷᱟᱹᱣᱮᱫ ᱢᱮ᱾ ᱟᱵᱚ ᱫᱚᱵᱚᱱ ᱵᱷᱟᱹᱵᱤᱭᱮᱜᱼᱟ, ᱵᱷᱩᱛ ᱠᱷᱚᱱ ᱢᱟᱹᱱᱢᱤ ᱠᱚ ᱡᱟᱱᱟᱢ ᱟᱠᱟᱱᱟ᱾ ᱦᱮᱸ᱾ ᱚᱱᱟ ᱫᱚ ᱵᱟᱝᱟ᱾ ᱟᱫᱚ? ᱢᱟᱹᱱᱢᱤ ᱜᱚᱡ ᱦᱩᱭ ᱯᱚᱨᱮ ᱵᱷᱩᱛ ᱠᱚ ᱵᱮᱱᱟᱜᱼᱟ᱾ ᱦᱳᱭ ᱱᱟ, ᱦᱳᱭ ᱱᱟ, ᱥᱟᱹᱨᱤ ᱠᱟᱛᱷᱟᱢ ᱞᱟᱹᱭ ᱠᱟᱜ᱾ ᱩᱱᱤ ᱧᱮᱞᱮ ᱢᱮᱥᱮ, ᱟᱞᱟᱝ ᱱᱚᱰᱮ ᱨᱮᱠᱚᱨᱰ ᱥᱮ ᱴᱷᱤᱠᱟᱹ ᱟᱞᱟᱝ ᱠᱟᱱᱟ, ᱟᱡ ᱫᱚᱭ ᱫᱟᱹᱲ ᱜᱚᱫ ᱠᱟᱜ᱾ ᱫᱟᱹᱲ ᱜᱚᱫ ᱠᱟᱜ ᱢᱮ᱾ ᱦᱳᱭ ᱨᱮ, ᱦᱳᱭ ᱨᱮ, ᱦᱳᱭ ᱨᱮ᱾